ᱠᱟᱨᱟᱢ ᱵᱤᱱᱛᱤ ᱟᱨᱮᱭᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱠᱮᱣᱴᱟᱣᱟᱜ ᱢᱚᱪᱟ ᱠᱷᱚᱱᱟᱜ ᱢᱟᱹᱱᱢᱤ ᱠᱤᱱ ᱵᱩᱥᱟᱹᱲ ᱟᱠᱟᱱ ᱨᱮᱱᱟᱜ ᱠᱟᱛᱷᱟ ᱟᱸᱡᱚᱢ ᱠᱟᱛᱮᱫ ᱜᱮ ᱥᱤᱥᱤᱨᱡᱟᱹᱣᱤᱡ ᱩᱱᱤ ᱴᱷᱟᱹᱠᱩᱨ ᱫᱚ ᱩᱱᱨᱮ ᱱᱟᱥᱮᱱᱟᱜ ᱫᱚᱭ ᱩᱥᱟᱹᱥ ᱧᱚᱜ ᱮᱱ ᱜᱮᱭᱟ᱾ ᱪᱮᱫᱟᱜ ᱥᱮ ᱱᱩᱢᱤᱱᱫᱤᱱ ᱨᱮᱱᱟᱜ ᱨᱤᱠᱟᱹ ᱟᱭᱟᱜ ᱚᱱᱮ ᱡᱚ ᱵᱟᱦᱟᱭᱮᱱᱟ᱾ ᱢᱟᱹᱱᱢᱤ ᱦᱚᱯᱚᱱ ᱠᱤᱱ ᱡᱟᱱᱟᱢ ᱟᱠᱟᱱ ᱨᱮᱭᱟᱜ ᱠᱟᱛᱷᱟ ᱥᱚᱨᱚᱜᱽᱯᱩᱨᱤ ᱨᱮᱱ ᱥᱟᱱᱟᱢ ᱫᱮᱵᱽ ᱫᱮᱵᱟᱞᱳᱠ ᱠᱚᱠᱚ ᱟᱸᱡᱚᱢ ᱧᱟᱢ ᱠᱮᱫᱟ᱾ ᱚᱱᱟ ᱥᱟᱶᱛᱮ ᱩᱱᱤ ᱞᱤᱴᱟᱹ ᱜᱚᱸᱥᱟᱭ ᱦᱚᱸᱭ ᱟᱸᱡᱚᱢ ᱠᱮᱫ ᱠᱷᱟᱱ ᱟᱹᱰᱤ ᱛᱮᱫ ᱜᱮ ᱩᱱᱤ ᱦᱚᱸ ᱨᱟᱹᱥᱠᱟᱹᱭ ᱟᱴᱠᱟᱨ ᱠᱮᱫᱟ᱾ ᱪᱮᱫᱟᱜ ᱥᱮ ᱱᱩᱢᱤᱱᱫᱤᱱ ᱨᱮᱱᱟᱜ ᱛᱟᱦᱮᱸ ᱠᱟᱱ ᱛᱟᱭ ᱟᱸᱥ ᱫᱚ ᱮᱱ ᱦᱤᱞᱳᱜ ᱚᱱᱟ ᱫᱚ ᱢᱮᱴᱟᱣᱮᱱ ᱛᱟᱭ ᱠᱷᱟᱹᱛᱤᱨ᱾ ᱥᱤᱨᱚᱢ ᱫᱟᱺᱫᱷᱤ ᱨᱮ ᱵᱮᱱᱟᱣ ᱟᱠᱟᱫ ᱛᱩᱠᱟᱹ ᱨᱮ ᱵᱩᱥᱟᱹᱲ ᱟᱠᱟᱱ ᱢᱟᱹᱱᱢᱤ ᱜᱤᱫᱽᱨᱟᱹ ᱠᱤᱱ ᱢᱟ ᱠᱤᱱ ᱦᱟᱨᱟ ᱤᱫᱤᱜ ᱠᱟᱱᱟ᱾ ᱮᱱᱠᱷᱟᱱ ᱚᱠᱟᱨᱮ ᱩᱱᱠᱤᱱ ᱜᱤᱫᱽᱨᱟᱹ ᱫᱚ ᱫᱚᱦᱚ ᱦᱩᱭᱩᱜᱼᱟ, ᱚᱱᱟ ᱤᱫᱤ ᱠᱟᱛᱮᱫ ᱦᱟᱸᱥᱼᱦᱟᱸᱥᱞᱤ ᱪᱮᱬᱮ ᱠᱤᱱ ᱫᱚ ᱟᱹᱰᱤ ᱵᱷᱟᱵᱽᱱᱟ ᱨᱮ ᱟᱫᱚ ᱠᱤᱱ ᱧᱩᱨ ᱮᱱᱟ᱾ ᱚᱱᱮ ᱚᱱᱠᱟᱱ ᱚᱠᱛᱚ ᱨᱮ ᱩᱱᱤ ᱥᱤᱥᱤᱨᱡᱟᱹᱣᱤᱡ ᱫᱚ ᱚᱱᱟ ᱫᱚᱨᱭᱟ ᱪᱮᱛᱟᱱ ᱨᱮ ᱛᱟᱦᱮᱸ ᱠᱟᱱ ᱢᱤᱫᱴᱟᱝ ᱯᱚᱨᱟᱭᱱᱤ ᱥᱟᱠᱟᱢ ᱨᱮᱱᱟᱜ ᱫᱤᱥᱟᱹ ᱩᱱᱠᱤᱱᱮ ᱮᱢᱟᱫ ᱠᱤᱱᱟᱹ᱾ ᱩᱱᱠᱤᱱ ᱦᱟᱸᱥᱼᱦᱟᱸᱥᱞᱤ ᱪᱮᱬᱮ ᱠᱤᱱ ᱦᱚᱸ ᱩᱱᱨᱮ ᱚᱱᱟ ᱯᱚᱨᱟᱭᱱᱤ ᱥᱟᱠᱟᱢ ᱧᱮᱞ ᱧᱟᱢ ᱠᱟᱛᱮᱫ ᱜᱮ ᱟᱹᱠᱤᱱ ᱨᱮᱱ ᱩᱱᱠᱤᱱ ᱦᱚᱯᱚᱱ ᱠᱤᱱ ᱫᱚ ᱚᱱᱟ ᱪᱮᱛᱟᱱ ᱨᱮᱠᱤᱱ ᱜᱤᱛᱤᱡ ᱠᱮᱫ ᱠᱤᱱᱟᱹ᱾ ᱢᱮᱱᱠᱷᱟᱱ ᱧᱮᱞ ᱫᱚᱠᱤᱱ ᱩᱱᱠᱤᱱ ᱜᱤᱫᱽᱨᱟᱹ ᱠᱤᱱᱟᱜ ᱦᱟᱢᱟᱞ ᱛᱮ ᱚᱱᱟ ᱯᱚᱨᱟᱭᱱᱤ ᱥᱟᱠᱟᱢ ᱢᱟ ᱫᱟᱜ ᱵᱷᱤᱛᱨᱤ ᱥᱮᱫ ᱜᱮ ᱩᱱᱩᱢ ᱤᱫᱤᱜ ᱠᱟᱱᱟ᱾ ᱚᱱᱟᱛᱮ ᱩᱱᱠᱤᱱ ᱫᱚ ᱟᱹᱠᱤᱱ ᱨᱮᱱ ᱩᱱᱠᱤᱱ ᱵᱩᱥᱟᱹᱲ ᱟᱠᱟᱱ ᱠᱤᱱ ᱦᱚᱯᱚᱱ ᱠᱤᱱ ᱯᱚᱨᱟᱭᱱᱤ ᱥᱟᱠᱟᱢ ᱠᱷᱚᱱ ᱦᱚᱵᱚᱨ ᱨᱟᱠᱟᱵ ᱠᱟᱛᱮᱫ ᱫᱮᱭᱟ ᱨᱮ ᱜᱩᱜᱩ ᱠᱟᱛᱮᱫ ᱜᱮ ᱢᱚᱧᱪᱚᱯᱩᱨᱤ ᱥᱮᱫ ᱟᱫᱚ ᱠᱤᱱ ᱩᱰᱟᱹᱣ ᱨᱟᱠᱟᱵ ᱮᱱᱟ᱾ ᱡᱚᱞᱚᱠᱯᱩᱨᱤ ᱢᱟ ᱩᱱᱨᱮ ᱮᱠᱮᱱ ᱫᱟᱜ ᱟᱨ ᱫᱟᱜ ᱛᱮᱜᱮ ᱵᱮᱱᱟᱣ ᱟᱠᱟᱱᱟ᱾ ᱩᱱᱨᱮ ᱚᱱᱟᱛᱮ ᱩᱱᱠᱤᱱ ᱦᱟᱸᱥᱼᱦᱟᱸᱥᱞᱤ ᱪᱮᱬᱮ ᱠᱤᱱ ᱫᱚ ᱚᱠᱟᱨᱮ ᱟᱹᱠᱤᱱ ᱨᱮᱱ ᱦᱚᱯᱚᱱ ᱫᱚᱠᱤᱱ ᱫᱚᱦᱚ ᱠᱤᱱᱟᱹ, ᱚᱱᱟ ᱨᱮᱱᱟᱜ ᱴᱷᱟᱶ ᱜᱮ ᱟᱫᱚ ᱵᱟᱹᱠᱤᱱ ᱧᱟᱢ ᱮᱫᱟ᱾ ᱦᱟᱨᱠᱮᱛ ᱥᱟᱥᱮᱛ ᱥᱟᱦᱟᱣ ᱠᱟᱛᱮᱫ ᱦᱚᱯᱚᱱ ᱡᱟᱞᱟ ᱩᱱᱠᱤᱱ ᱫᱚ ᱩᱱᱨᱮ ᱥᱤᱥᱤᱨᱡᱟᱹᱣᱤᱡ ᱩᱱᱤ ᱴᱷᱟᱹᱠᱩᱨ ᱴᱷᱮᱱ ᱟᱫᱚ ᱠᱤᱱ ᱨᱟᱜ ᱦᱚᱢᱚᱨ ᱮᱫᱟ᱾ ᱚ ᱜᱚ ᱢᱟ ᱡᱚᱞᱚᱠᱯᱩᱨᱤ ᱨᱮ ᱥᱤᱨᱟᱢ ᱠᱟᱨᱟᱢ ᱫᱟᱨᱮ ᱵᱩᱴᱟᱹ ᱴᱷᱮᱱ ᱮ ᱦᱚ ᱯᱩᱨᱵᱷᱩ ᱢᱟᱹᱱᱢᱤ ᱦᱚᱯᱚᱱ ᱠᱤᱱ ᱡᱟᱱᱟᱢ ᱥᱟᱹᱨᱤ ᱮ᱾ ᱮ ᱦᱚ ᱯᱩᱨᱵᱷᱩ ᱢᱟᱹᱱᱢᱤ ᱦᱚᱯᱚᱱ ᱠᱤᱱ ᱡᱟᱱᱟᱢ ᱥᱟᱹᱨᱤ ᱮ᱾ ᱛᱟᱦᱟᱨᱤ ᱛᱟ ᱱᱟᱱᱟ ᱛᱟᱨᱟᱱᱟ, ᱛᱟᱦᱟᱨᱤ ᱛᱟ ᱱᱟᱱᱟ ᱡᱮ ᱦᱚ, ᱛᱟᱦᱟᱨᱤ ᱛᱟ ᱱᱟᱱᱟ ᱛᱟᱨᱟᱱᱟ, ᱱᱟᱱᱟ ᱡᱮ᱾ ᱫᱮᱥᱮ ᱯᱩᱨᱵᱩ ᱫᱟᱭᱟᱣᱟᱞᱤᱧ ᱢᱮ, ᱫᱤᱥᱟᱹ ᱯᱩᱨᱵᱩ ᱮᱢᱟᱞᱤᱧ ᱢᱮ᱾ ᱞᱮ ᱞᱮᱸᱜᱮᱫ ᱡᱚᱞᱚᱠ ᱯᱩᱨᱤ ᱨᱮ ᱚᱠᱟ ᱨᱮᱞᱤᱧ ᱫᱚᱦᱚ ᱠᱟᱹᱠᱤᱱᱟ᱾ ᱞᱮ ᱞᱮᱸᱜᱮᱫ ᱡᱚᱞᱚᱠ ᱯᱩᱨᱤ ᱨᱮ ᱚᱠᱟ ᱨᱮᱞᱤᱧ ᱫᱚᱦᱚ ᱠᱟᱹᱠᱤᱱᱟ᱾ ᱞᱮ ᱞᱮᱸᱜᱮᱫ ᱡᱚᱞᱚᱠ ᱯᱩᱨᱤ ᱨᱮ ᱚᱠᱟ ᱨᱮᱞᱤᱧ ᱫᱚᱦᱚ ᱠᱟᱹᱠᱤᱱᱟ᱾